ᱥᱟᱱᱟᱢ ᱠᱚ ᱡᱚᱦᱟᱨ᱾ ᱛᱮᱦᱮᱧ ᱪᱟᱸᱫᱤᱯᱩᱨ ᱥᱤ ᱵᱤᱪ ᱨᱮ ᱛᱩᱯᱩᱱ ᱠᱟᱱᱟᱞᱮ᱾ ᱱᱚᱜᱼᱚᱭ ᱫᱟᱜ ᱨᱮᱞᱮ ᱵᱩᱨᱩᱢ ᱠᱟᱱᱟ᱾ ᱪᱟᱸᱫᱤᱯᱩᱨ ᱥᱤ ᱵᱤᱪ ᱨᱮ ᱛᱩᱯᱩ ᱦᱩᱭᱩᱜ ᱠᱟᱱᱟ᱾ ᱛᱮᱦᱮᱧ ᱫᱚ ᱦᱩᱭᱩᱜ ᱠᱟᱱᱟ ᱥᱚᱱᱰᱮ, ᱛᱮᱦᱮᱧ ᱫᱚ ᱦᱩᱭᱩᱜ ᱠᱟᱱᱟ ᱛᱤᱱᱟᱹᱝ ᱛᱟᱹᱨᱤᱠᱷ ᱭᱟ ᱛᱮᱦᱮᱧ ᱫᱚ? 12᱾ 12 ᱢᱟᱨᱪ 2023, ᱥᱚᱱᱰᱮ, ᱛᱮᱦᱮᱧ 12 ᱢᱟᱨᱪ 2023, ᱪᱟᱸᱫᱤᱯᱩᱨ ᱥᱤ ᱵᱤᱪ ᱨᱮ ᱛᱩᱯᱩ ᱦᱩᱭᱩᱜ ᱠᱟᱱᱟ᱾ ᱛᱮᱦᱮᱧ ᱱᱚᱜᱼᱚᱭ ᱫᱟᱜ ᱨᱮ, ᱚᱱᱟ ᱰᱷᱮᱣ ᱫᱟᱜ ᱚᱠᱟ ᱞᱮᱠᱟ ᱦᱤᱡᱩᱜ ᱠᱟᱱᱟ, ᱱᱚᱣᱟ ᱫᱟᱜ ᱨᱮᱞᱮ ᱡᱚᱵᱮ ᱠᱟᱱᱟ᱾ ᱰᱷᱮᱣ ᱫᱟᱜ ᱦᱤᱡᱩᱜ ᱠᱟᱱᱟ ᱱᱚᱜᱼᱚᱭ᱾ ᱵᱚᱛᱚᱨ ᱛᱤᱧ ᱵᱮᱨᱮᱫ ᱩᱛᱟᱹᱨ ᱮᱱᱟ, ᱢᱳᱵᱟᱭᱤᱞ ᱠᱚ ᱰᱷᱮᱣ ᱫᱟᱜ ᱨᱮ ᱡᱚᱵᱮᱜ ᱛᱤᱧᱟ᱾ ᱡᱮ ᱥᱮᱬᱟ ᱥᱮᱬᱟ ᱰᱷᱮᱣ ᱦᱤᱡᱩᱜ ᱠᱟᱱᱟ ᱱᱤᱛᱚᱜ᱾ ᱮ ᱟᱭᱞᱟ, ᱟᱭᱞᱟ, ᱟᱭᱞᱟ᱾ ᱟᱹᱰᱤ ᱠᱚᱰᱟ, ᱟᱹᱰᱤ ᱠᱚᱰᱟ ᱰᱷᱮᱣ ᱫᱟᱜ ᱦᱤᱡᱩᱜ ᱠᱟᱱᱟ᱾ ᱱᱚᱜᱼᱚᱭ, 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 ᱱᱚᱜᱼᱚᱭ ᱰᱷᱮᱣ ᱫᱟᱜ ᱨᱮ ᱛᱩᱯᱩ ᱦᱩᱭᱩᱜ ᱠᱟᱱᱟ ᱛᱮᱦᱮᱧ᱾ ᱟᱹᱰᱤ ᱨᱟᱹᱥᱠᱟᱹ ᱛᱮ, ᱟᱹᱰᱤ ᱨᱟᱹᱥᱠᱟᱹ ᱜᱮ᱾ ᱰᱷᱮᱣ ᱫᱟᱜ ᱦᱤᱡᱩᱜ ᱠᱟᱱᱟ, ᱦᱟᱱᱮ ᱠᱚᱭᱚᱜ ᱯᱮ᱾ ᱟᱨ ᱦᱟᱸᱜ ᱫᱚᱨᱠᱟᱨ ᱯᱟᱲᱟᱜ ᱵᱮᱨᱮᱫ ᱟᱹᱧ, ᱵᱟᱝᱠᱷᱟᱱ ᱢᱳᱵᱟᱭᱤᱞ ᱠᱚ ᱡᱚᱵᱮᱜ ᱛᱤᱧᱟ ᱰᱷᱮᱣ ᱫᱟᱜ ᱛᱮ᱾ ᱛᱩᱞ ᱩᱛᱟᱹᱨ ᱠᱟᱱᱟ ᱱᱚᱣᱟ ᱰᱷᱮᱣ ᱫᱟᱜ ᱫᱚ᱾